ᱚᱥᱩᱵᱤᱫᱷᱟ ᱵᱟᱭ ᱦᱤᱡᱩᱜᱼᱟ ᱢᱮᱱᱛᱮ ᱤᱧᱤᱧ ᱢᱚᱱᱮᱭᱟ᱾ ᱟᱨ ᱢᱤᱫᱴᱟᱝ ᱟᱱᱟᱴ, ᱡᱟᱦᱟᱸ ᱫᱚ ᱵᱟᱹᱲᱛᱤ ᱠᱟᱭᱛᱮ ᱟᱵᱚ ᱠᱚᱭ ᱢᱚᱥᱨᱟ ᱤᱫᱤᱭᱮᱫ ᱵᱚᱱᱟ, ᱚᱱᱟ ᱫᱚ ᱦᱩᱭᱩᱜ ᱠᱟᱱᱟ ᱪᱤᱠᱤ ᱨᱮᱱᱟᱜ ᱟᱱᱟᱴ᱾ ᱟᱹᱰᱤ ᱢᱟᱨᱟᱝ ᱟᱱᱟᱴ ᱠᱟᱱᱟ᱾ ᱱᱚᱝᱠᱟ ᱦᱚᱸ ᱧᱮᱞ ᱟᱠᱟᱱᱟ, ᱴᱚᱴᱷᱟ ᱡᱟᱹᱱᱤ ᱪᱤᱠᱤ, ᱚᱠᱚᱭ ᱫᱚ ᱚᱞ ᱪᱤᱠᱤ ᱛᱮᱠᱚ ᱪᱷᱟᱯᱟᱭᱮᱫᱼᱟ, ᱚᱠᱚᱭ ᱫᱚ ᱵᱟᱝᱞᱟ ᱪᱤᱠᱤ ᱛᱮᱠᱚ ᱨᱳᱢᱟᱱ, ᱚᱠᱚᱭ ᱩᱲᱤᱭᱟᱹ, ᱚᱠᱚᱭ ᱫᱮᱵᱽᱱᱟᱜᱚᱨᱤ᱾ ᱱᱚᱜᱼᱚᱭ ᱡᱮ ᱴᱚᱴᱷᱟ ᱡᱟᱹᱱᱤ ᱪᱤᱠᱤ ᱢᱤᱫᱴᱟᱝ, ᱱᱚᱣᱟ ᱠᱷᱟᱹᱛᱤᱨ ᱛᱮ ᱠᱤᱪᱷᱩ ᱠᱤᱪᱷᱩ ᱱᱚᱝᱠᱟᱱ ᱦᱚᱲ ᱢᱮᱱᱟᱜ ᱵᱚᱱᱟ, ᱡᱟᱦᱟᱸᱭ ᱫᱚ ᱟᱵᱚᱛᱮ ᱚᱦᱚᱝᱠᱟᱨ ᱜᱮᱭᱟᱵᱚᱱ, ᱱᱚᱣᱟ ᱫᱚ ᱞᱟᱹᱭᱮᱜᱼᱟ᱾ ᱪᱮᱫᱟᱜ ᱥᱮ ᱢᱤᱫᱴᱟᱝ ᱪᱤᱠᱤ ᱛᱮ ᱪᱷᱟᱯᱟ ᱟᱠᱟᱱᱟ, ᱥᱟᱵ ᱢᱮ ᱚᱞ ᱪᱤᱠᱤ ᱛᱮ ᱪᱷᱟᱯᱟ ᱟᱠᱟᱱᱟ, ᱡᱟᱦᱟᱸᱭ ᱫᱚ ᱵᱟᱝᱞᱟ ᱪᱤᱠᱤ ᱜᱚᱨᱚᱡᱟ ᱩᱱᱤ ᱫᱚ ᱵᱟᱭ ᱦᱟᱛᱟᱣ ᱞᱮᱫᱟ᱾ ᱚᱠᱚᱭ ᱵᱟᱝᱞᱟ ᱪᱤᱠᱤ ᱛᱮ ᱪᱷᱟᱯᱟ ᱟᱠᱟᱱᱟ, ᱚᱞ ᱪᱤᱠᱤ ᱜᱚᱨᱚᱡᱟ ᱵᱟᱭ ᱦᱟᱛᱟᱣ ᱞᱮᱫᱟ, ᱫᱮᱵᱽᱱᱟᱜᱚᱨᱤ ᱜᱚᱨᱚᱡᱤᱡ ᱫᱚ ᱚᱱᱟ ᱵᱟᱝᱞᱟ ᱦᱚᱸ ᱵᱟᱝ ᱚᱞ ᱪᱤᱠᱤ ᱚᱠᱟ ᱦᱚᱸ ᱵᱟᱭ ᱦᱟᱛᱟᱣ ᱞᱮᱫᱟ᱾ ᱟᱨ ᱩᱲᱤᱭᱟ ᱪᱤᱠᱤ ᱫᱚ ᱡᱟᱦᱟᱸᱭ ᱵᱟᱭ ᱵᱟᱲᱟᱭᱟ ᱩᱱᱤ ᱴᱷᱮᱱ ᱫᱚ ᱪᱮᱫ ᱦᱚᱸ ᱵᱟᱝ, ᱟᱡ ᱴᱷᱮᱱ ᱫᱚ ᱧᱩᱛ ᱜᱮ᱾ ᱛᱟᱦᱞᱮ ᱱᱚᱜᱼᱚᱭ ᱢᱤᱫᱴᱟᱝ ᱪᱤᱠᱤ ᱨᱮᱱᱟᱜ ᱯᱨᱚᱵᱞᱮᱢ, ᱱᱚᱣᱟᱴᱟᱜ ᱟᱵᱚ ᱯᱟᱛᱷᱟᱢ ᱨᱮᱦᱚᱸ ᱟᱹᱰᱤ ᱡᱳᱨ ᱛᱮ ᱡᱚᱢᱮᱫ ᱵᱚᱱᱟ, ᱡᱟᱦᱟᱸ ᱠᱷᱟᱹᱛᱤᱨ ᱛᱮ ᱟᱵᱚ ᱠᱤᱱᱛᱩ ᱯᱟᱛᱷᱟᱢ ᱴᱟᱜ ᱦᱟᱛᱟᱣ ᱨᱮ ᱟᱵᱚ ᱨᱟᱹᱥᱠᱟᱹ ᱵᱟᱵᱚᱱ ᱞᱟᱦᱟᱭᱮᱫ ᱛᱟᱵᱚᱱᱟ, ᱵᱟᱵᱚᱱ ᱢᱚᱱᱮ ᱠᱷᱩᱞᱟᱹᱣ ᱠᱟᱛᱮ ᱥᱮ ᱢᱚᱱᱮ ᱠᱷᱚᱱ ᱚᱱᱛᱚᱨ ᱠᱷᱚᱱ ᱵᱟᱵᱚᱱ ᱦᱟᱛᱟᱣᱮᱫᱼᱟ᱾ ᱡᱩᱫᱤ ᱱᱚᱣᱟ ᱠᱚ ᱚᱪᱚᱜ ᱜᱤᱰᱤ ᱠᱟᱛᱮ ᱟᱵᱚ ᱥᱟᱱᱟᱢ ᱞᱮᱠᱟᱱ ᱡᱟᱦᱟᱸ ᱪᱤᱠᱤ ᱛᱮᱜᱮ ᱪᱷᱟᱯᱟ ᱟᱠᱟᱱ ᱚᱱᱟ ᱵᱚᱱ ᱦᱟᱛᱟᱣᱟ ᱟᱨ ᱵᱚᱱ ᱯᱟᱲᱦᱟᱣᱟ, ᱟᱵᱚ ᱡᱩᱫᱤ ᱥᱟᱦᱥ ᱛᱮᱫ ᱵᱚᱱ ᱫᱩᱞᱟᱹᱲᱟᱜᱼᱟ, ᱮᱱᱠᱷᱟᱱ ᱫᱚ ᱱᱚᱣᱟ ᱡᱟᱭᱜᱟ ᱠᱷᱚᱱ ᱵᱚᱱ ᱚᱰᱚᱠ ᱦᱮᱡ ᱫᱟᱲᱮᱭᱟᱜᱼᱟ ᱢᱮᱱᱛᱮ ᱤᱧ ᱢᱚᱱᱮᱭᱟ᱾ ᱟᱨ ᱢᱤᱫᱴᱟᱝ ᱯᱨᱚᱵᱞᱮᱢ, ᱮᱱᱟᱱ ᱠᱟᱛᱷᱟ ᱨᱮ ᱜᱚᱢᱠᱮ ᱞᱟᱹᱭ ᱠᱮᱫ ᱜᱮᱭᱟ ᱡᱮ ᱢᱤᱫ ᱞᱮᱠᱟᱱ ᱥᱟᱛᱟᱢᱟᱱ ᱚᱞ ᱡᱩᱫᱤ ᱯᱟᱛᱷᱟᱢ ᱨᱮ ᱩᱪᱷᱟᱹᱱᱚᱜᱼᱟ, ᱮᱱᱠᱷᱟᱱ ᱫᱚ ᱮᱠᱜᱷᱮᱭᱮᱢᱤ ᱦᱩᱭᱩᱜᱼᱟ᱾ ᱚᱱᱟ ᱞᱮᱠᱟᱛᱮ ᱡᱩᱫᱤ ᱮᱠᱮᱱ ᱥᱟᱶᱦᱮᱫ ᱯᱟᱛᱷᱟᱢ ᱵᱟᱝ ᱩᱪᱷᱟᱹᱱ ᱠᱟᱛᱮ ᱡᱩᱫᱤ ᱚᱸᱰᱮ ᱥᱟᱬᱮᱥᱤᱭᱟᱹ ᱯᱟᱛᱷᱟᱢ ᱦᱩᱭᱩᱜᱼᱟ, ᱢᱤᱫᱴᱟᱝ ᱫᱷᱚᱨᱚᱢᱟᱱᱟᱜ ᱥᱮ ᱥᱟᱶᱛᱟ ᱟᱹᱨᱤ ᱢᱤᱫᱴᱟᱝ ᱯᱟᱛᱷᱟᱢ ᱦᱩᱭᱩᱜᱼᱟ, ᱚᱸᱰᱮ ᱫᱚ ᱥᱟᱶᱛᱟ ᱨᱮᱱᱟᱜ ᱠᱟᱛᱷᱟ ᱛᱟᱦᱮᱱᱟ᱾ ᱡᱩᱫᱤ ᱢᱤᱫᱴᱟᱝ ᱠᱷᱚᱸᱫᱽᱨᱚᱱ ᱟᱱᱟᱜ ᱯᱟᱛᱷᱟᱢ ᱛᱟᱦᱮᱱᱟ, ᱡᱩᱫᱤ ᱩᱪᱷᱟᱹᱱᱚᱜᱼᱟ, ᱮᱱᱠᱷᱟᱱ ᱫᱚ ᱵᱤᱵᱷᱤᱱᱱᱚ ᱦᱚᱲ, ᱟᱭᱢᱟ ᱞᱮᱠᱟᱛᱮ ᱡᱟᱦᱟᱸᱭ ᱠᱚ ᱟᱭᱢᱟ ᱞᱮᱠᱟᱱ ᱢᱚᱱᱳᱵᱷᱟᱵ ᱦᱚᱲ ᱢᱮᱱᱟᱜ ᱵᱚᱱᱟ, ᱩᱱᱠᱩ ᱴᱷᱮᱱ ᱚᱱᱟ ᱦᱟᱛᱟᱜᱼᱟ᱾ ᱮᱱᱠᱷᱟᱱ ᱯᱟᱛᱷᱟᱢ ᱟᱭᱢᱟ ᱞᱮᱠᱟᱛᱮ ᱚᱱᱟ ᱦᱚᱲ ᱠᱚ ᱦᱟᱛᱟᱣ ᱫᱟᱲᱮᱭᱟᱜᱼᱟ᱾ ᱚᱠᱚᱭ ᱫᱚ ᱤᱱᱴᱟᱨᱮᱥᱴ ᱛᱟᱭ ᱥᱟᱬᱮᱥᱤᱭᱟᱹ ᱧᱮᱞᱟᱹᱧ, ᱤᱧᱟᱹᱜ ᱥᱟᱱᱛᱟᱲ ᱥᱟᱶᱛᱟ ᱨᱮ ᱪᱮᱫ ᱥᱟᱬᱮᱥ ᱪᱤᱱᱛᱟᱹ ᱵᱷᱟᱵᱽᱱᱟ ᱢᱮᱱᱟᱜᱼᱟ, ᱪᱮᱫ ᱧᱮᱞ ᱧᱟᱢᱚᱜ ᱠᱟᱱᱟ, ᱛᱟᱦᱞᱮ ᱥᱟᱬᱮᱥᱤᱭᱟᱹ ᱪᱤᱱᱛᱟᱹ ᱵᱷᱟᱵᱽᱱᱟ ᱛᱮ ᱡᱩᱫᱤ ᱯᱟᱛᱷᱟᱢ ᱢᱤᱫᱴᱟᱝ ᱩᱪᱷᱟᱹᱱᱚᱜᱼᱟ, ᱮᱱᱠᱷᱟᱱ ᱫᱚ ᱚᱱᱟ ᱢᱤᱫᱴᱟᱝ ᱟᱵᱚ ᱵᱚᱱ ᱦᱟᱛᱟᱣ ᱫᱟᱲᱮᱭᱟᱜᱼᱟ᱾ ᱱᱚᱣᱟ ᱠᱚ ᱡᱤᱱᱤᱥ ᱡᱩᱫᱤ ᱩᱪᱷᱟᱹᱱᱚᱜᱼᱟ, ᱮᱱᱠᱷᱟᱱ ᱫᱚ ᱯᱟᱛᱷᱟᱢ ᱟᱵᱚ ᱵᱚᱱ ᱪᱟᱞᱟᱣ ᱤᱫᱤ ᱫᱟᱲᱮᱭᱟᱜᱼᱟ ᱢᱮᱱᱛᱮ ᱤᱧᱤᱧ ᱢᱚᱱᱮᱭᱮᱫᱼᱟ᱾ ᱛᱟᱨᱯᱚᱨ ᱢᱩᱪᱟᱹᱫ ᱨᱤᱧ ᱞᱟᱹᱭᱟ ᱠᱟᱹᱣᱰᱤ ᱟᱱᱟᱴ᱾ ᱠᱟᱹᱣᱰᱤ ᱟᱱᱟᱴ ᱫᱚ ᱢᱟᱨᱟᱝ ᱟᱱᱟᱴ ᱠᱟᱱ ᱜᱮᱭᱟ᱾ ᱠᱟᱹᱣᱰᱤ ᱡᱩᱫᱤ ᱵᱟᱝ ᱛᱟᱦᱮᱱᱟ, ᱮᱱᱠᱷᱟᱱ ᱫᱚ ᱪᱮᱫ ᱦᱚᱸ ᱵᱟᱭ ᱠᱟᱹᱢᱤᱭᱟ᱾ ᱚᱱᱟ ᱞᱮᱠᱟᱛᱮ ᱠᱟᱹᱣᱰᱤ ᱟᱱᱟᱴ ᱟᱹᱰᱤ ᱢᱟᱨᱟᱝ ᱡᱤᱱᱤᱥ ᱠᱟᱱᱟ᱾ ᱚᱱᱮ ᱡᱮᱢᱚᱱ ᱥᱚᱦᱮᱫ ᱠᱚ ᱴᱷᱮᱱ ᱠᱷᱚᱱ ᱥᱚᱢᱚᱭ ᱨᱮ ᱥᱮ ᱚᱠᱛᱚ ᱨᱮ ᱠᱟᱹᱣᱰᱤ ᱵᱟᱝ ᱥᱮᱴᱮᱨ, ᱡᱟᱦᱟᱸ ᱫᱚ ᱵᱟᱡᱟᱨ ᱨᱮᱵᱚᱱ ᱟᱹᱠᱷᱨᱤᱧ ᱵᱚᱱ ᱵᱷᱮᱡᱟ ᱟᱠᱟᱫᱼᱟ ᱡᱟᱦᱟᱸ ᱯᱟᱛᱷᱟᱢ ᱠᱚ, ᱚᱸᱰᱮ ᱠᱷᱚᱱ ᱵᱟᱝ ᱨᱩᱣᱟᱹᱲ ᱦᱮᱡ᱾ ᱟᱨ ᱯᱟᱛᱷᱟᱢ ᱠᱚᱨᱮ ᱮᱱᱟᱝ ᱜᱮ ᱜᱚᱢᱠᱮ ᱞᱟᱹᱭ ᱠᱮᱜᱼᱟ ᱢᱤᱫᱴᱟᱝ, ᱡᱩᱫᱤ ᱮᱰᱵᱷᱮᱴᱟᱭᱤᱡᱽ ᱡᱩᱫᱤ ᱵᱟᱝ ᱧᱟᱢᱚᱜᱼᱟ, ᱮᱱᱠᱷᱟᱱ ᱫᱚ ᱯᱟᱛᱷᱟᱢ ᱪᱟᱞᱟᱣ ᱥᱮ ᱠᱟᱹᱣᱰᱤ ᱧᱟᱢ ᱨᱮ ᱟᱹᱰᱤ ᱟᱱᱟᱴ ᱛᱮᱭᱟᱨᱚᱜᱼᱟ᱾ ᱱᱚᱣᱟ ᱥᱚᱢᱚᱥᱥᱟ ᱠᱷᱚᱱ ᱚᱰᱚᱠ ᱞᱟᱹᱜᱤᱫ ᱛᱮ ᱟᱵᱚ ᱥᱟᱱᱟᱢ ᱨᱮ, ᱥᱚᱢᱟᱡᱽ ᱨᱮ ᱥᱮ ᱟᱵᱚ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱥᱟᱱᱟᱢ ᱜᱮ ᱡᱩᱫᱤ ᱛᱤ ᱵᱚᱱ ᱞᱟᱦᱟᱭᱟ ᱟᱨ ᱚᱱᱟ ᱨᱮ ᱜᱚᱲᱚ ᱵᱚᱱ ᱮᱢᱟ, ᱮᱱᱠᱷᱟᱱ ᱫᱚ ᱱᱚᱣᱟ ᱡᱟᱭᱜᱟ ᱠᱷᱚᱱ ᱵᱚᱱ ᱚᱰᱚᱠ ᱦᱮᱡ ᱫᱟᱲᱮᱭᱟᱜᱼᱟ ᱢᱮᱱᱛᱮ ᱤᱧ ᱢᱚᱱᱮᱭᱮᱫᱼᱟ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱤᱧ ᱫᱚ ᱛᱮᱦᱮᱧᱟᱜ ᱡᱟᱦᱟᱸ ᱱᱚᱣᱟ ᱡᱟᱦᱟᱸ ᱤᱧ ᱥᱟᱛᱟᱢ ᱤᱧ ᱥᱟᱵ ᱞᱮᱫ ᱛᱤᱧᱟᱹ, ᱚᱱᱟ ᱥᱟᱛᱟᱢ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱡᱚᱦᱟᱨ᱾ ᱟᱹᱰᱤ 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 ᱥᱟᱨᱦᱟᱣ ᱯᱷᱚᱴᱤᱠ ᱢᱩᱨᱢᱩ᱾ ᱢᱤᱫ ᱵᱟᱨ ᱠᱟᱛᱷᱟ ᱟᱹᱰᱤ ᱡᱚᱛᱷᱟᱛ ᱠᱟᱛᱷᱟᱭ ᱞᱟᱹᱭᱟᱫ ᱵᱚᱱᱟ᱾ ᱯᱟᱛᱷᱟᱢ ᱨᱮᱱᱟᱜ ᱡᱟᱦᱟᱸ ᱜᱚᱱᱚᱝ, ᱢᱚᱦᱚᱛ ᱪᱮᱫ ᱢᱮᱱᱟᱜᱼᱟ, ᱚᱱᱟ ᱤᱫᱤ ᱠᱟᱛᱮ ᱚᱱᱟ ᱫᱚ ᱵᱟᱹᱧ ᱫᱚᱦᱲᱟᱭᱮᱫᱟ᱾ ᱤᱧ ᱢᱩᱪᱟᱹᱫ ᱨᱮ ᱤᱧᱤᱧ ᱞᱟᱹᱭᱟ᱾ ᱛᱚᱵᱮ ᱠᱚ ᱢᱮᱱᱟ, ᱚᱱᱚᱞᱤᱭᱟᱹ ᱦᱚᱸ ᱡᱚᱛᱚ ᱫᱚ ᱵᱟᱠᱚ ᱦᱩᱭᱩᱜᱼᱟ, ᱟᱫᱚᱢ ᱠᱚᱜᱮ ᱚᱱᱚᱞᱤᱭᱟᱹ᱾ কেউ কেউ কবি, সবাই কিন্তু কবি নয়। ᱱᱚᱣᱟ ᱦᱚᱸ ᱢᱤᱫᱴᱮᱱ ᱠᱟᱛᱷᱟ ᱢᱮᱱᱟᱜᱼᱟ, ᱱᱚᱣᱟ ᱫᱚ ᱟᱹᱰᱤ ᱢᱤᱫᱴᱮᱱ ᱵᱟঙᱟᱞᱤ ᱠᱚᱵᱤ ᱞᱟᱹᱭ ᱠᱟᱫᱟᱭ᱾ ᱟᱫᱚ ᱥᱟᱥᱟᱯᱲᱟᱣ ᱠᱚᱣᱟᱜ ᱟᱯᱟᱱ ᱟᱹᱯᱤᱱ ᱢᱤᱫᱴᱮᱱ ᱤᱭᱟᱹ ᱢᱮᱱᱟᱜ ᱛᱟᱠᱚᱣᱟ, ᱤᱧ ᱚᱠᱟ ᱞᱮᱠᱟ ᱤᱧᱟᱹᱜ ᱚᱞ ᱤᱧ ᱟᱹᱜᱩ ᱞᱮᱠᱷᱟᱱ ᱱᱚᱣᱟ ᱢᱮᱜᱟᱡᱤᱱ ᱟᱹᱠᱷᱨᱤᱧᱚᱜᱼᱟ, ᱵᱟᱡᱟᱨ ᱨᱮ ᱪᱟᱞᱟᱜᱼᱟ, ᱚᱱᱟ ᱩᱱᱠᱩᱣᱟᱜ ᱟᱠᱚ ᱞᱮᱠᱟ ᱚᱱᱟ ᱫᱚᱠᱚ ᱩᱭᱦᱟᱹᱨ ᱵᱷᱟᱵᱽᱱᱟᱭᱟ᱾ ᱛᱚᱵᱮ ᱱᱚᱝᱠᱟ ᱫᱚ ᱵᱟᱝ ᱦᱩᱭ ᱠᱟᱱᱟ, ᱡᱟᱦᱟᱸ ᱫᱚ ᱢᱤᱫ ᱵᱟᱨ ᱚᱵᱷᱤᱡᱳᱜᱽ ᱞᱮᱠᱟ ᱦᱤᱡᱩᱜ ᱠᱟᱱᱟ ᱡᱮ ᱱᱟᱣᱟ ᱚᱱᱚᱞᱤᱭᱟᱹ ᱠᱚᱣᱟᱜ ᱫᱚ ᱵᱟᱝ ᱠᱚ ᱪᱷᱟᱯᱟᱭᱟ ᱥᱮ ᱡᱳᱜᱟᱡᱳᱜᱽ ᱵᱟᱝ ᱠᱚ ᱫᱚᱦᱚᱭᱟ᱾ ᱤᱧ ᱫᱚ ᱤᱧᱟᱹᱜ ᱠᱟᱛᱷᱟᱧ ᱞᱟᱹᱭ ᱮᱫᱟ᱾ ᱤᱧ ᱛᱮᱦᱮᱧ 35 ᱵᱚᱪᱷᱚᱨᱤᱧ ᱪᱟᱞᱟᱣ ᱮᱫᱟ ᱮᱠᱞᱟ ᱛᱮᱜᱮ᱾ ᱤᱧ ᱨᱮᱱ ᱥᱟᱯᱟᱵ ᱛᱤ ᱵᱟᱹᱱᱩᱜ ᱠᱚᱣᱟ᱾ ᱢᱤᱫ ᱵᱟᱨ ᱱᱮᱛᱟᱨᱤᱧ ᱫᱚᱦᱚ ᱟᱠᱟᱫ ᱠᱚᱣᱟ ᱜᱷᱟᱨᱚᱸᱡᱽ ᱨᱮ᱾ ᱟᱫᱚ ᱚᱱᱮ ᱮᱱᱟᱝ ᱠᱷᱚᱱ ᱡᱟᱦᱟᱸ ᱞᱟᱹᱭᱚᱜ ᱠᱟᱱᱟ ᱰᱤᱥᱴᱨᱤᱵᱤᱭᱩᱴᱟᱨ, ᱢᱟᱨᱠᱮᱴᱤᱝ, ᱱᱚᱣᱟ ᱠᱚᱦᱚᱸ ᱵᱟᱹᱱᱩᱜᱼᱟ᱾ ᱮᱠᱞᱟ ᱛᱮᱜᱮ ᱚᱞᱤᱧ ᱪᱟᱞᱟᱜ ᱠᱟᱱᱟ, ᱮᱠᱞᱟ ᱛᱮᱜᱮ ᱯᱨᱩᱯᱷ ᱤᱧ ᱧᱮᱞᱟ, ᱮᱰᱤᱴᱤᱝ ᱟᱹᱧ, ᱮᱠᱞᱟ ᱛᱮᱜᱮ ᱟᱨᱚᱧ ᱰᱮᱥᱯᱮᱪᱤᱝ ᱟ, ᱠᱩᱞ ᱟᱠᱚᱣᱟᱹᱧ᱾ ᱢᱟᱱᱮ ᱱᱚᱜᱼᱚ ᱱᱩᱱᱟᱹᱜ ᱠᱟᱹᱢᱤ᱾ ᱟᱨ ᱢᱟᱱᱛᱷᱞᱤ ᱠᱟᱜᱚᱡᱽ, ᱟᱵᱚᱨᱮᱱ ᱠᱟᱹᱢᱤᱭᱟᱹ ᱠᱚ ᱱᱚᱣᱟ ᱯᱟᱦᱴᱟ ᱵᱟᱠᱚ ᱦᱤᱡᱩᱜᱼᱟ, ᱵᱟᱝ ᱢᱮᱛᱟ ᱠᱚᱣᱟ᱾ ᱯᱨᱩᱯᱷ ᱧᱮᱞ ᱦᱚᱸ ᱡᱚᱛᱚ ᱫᱚ ᱵᱟᱠᱚ ᱵᱟᱲᱟᱭᱟ᱾ ᱡᱟᱦᱟᱸ ᱛᱤᱱᱟᱹᱜ ᱥᱤᱠᱠᱷᱤᱛᱚ ᱠᱚ ᱦᱩᱭᱩᱜ ᱨᱮᱦᱚᱸ, ᱡᱟᱦᱟᱸᱭ ᱱᱚᱣᱟ ᱞᱟᱭᱤᱱ ᱨᱮᱱ ᱠᱟᱱᱟᱭ, ᱩᱱᱤ ᱜᱮ ᱢᱤᱫ ᱫᱷᱟᱣ ᱛᱮ ᱯᱟᱲᱦᱟᱣ ᱞᱮᱠᱷᱟᱱ ᱜᱮ ᱱᱚᱰᱮ ᱫᱚ ᱵᱷᱩᱞ ᱢᱮᱱᱟᱜᱼᱟ᱾ ᱟᱨ ᱱᱚᱜᱼᱚ ᱱᱩᱱᱟᱹᱜ ᱚᱠᱛᱚ ᱟᱛᱮ ᱚᱠᱚᱭ ᱦᱚᱸ ᱯᱮᱥᱟᱫᱟᱨᱤ ᱥᱟᱥᱟᱯᱲᱟᱣ ᱫᱚ ᱟᱵᱚᱨᱮᱱ ᱫᱚ ᱱᱤᱛ ᱦᱟᱹᱵᱤᱡ ᱵᱟᱹᱱᱩᱜ ᱠᱚᱣᱟ᱾ ᱡᱮ ᱱᱚᱣᱟ ᱜᱮ ᱯᱮᱥᱟᱫᱟᱨᱤ ᱠᱟᱱ ᱛᱤᱧᱟ, ᱱᱚᱣᱟ ᱛᱮᱜᱮ ᱤᱧ ᱞᱟᱡ ᱤᱧ ᱟᱹᱥᱩᱞᱚᱜᱼᱟ, ᱱᱚᱣᱟ ᱫᱚ ᱚᱠᱚᱭ ᱦᱚᱸ ᱵᱟᱹᱱᱩᱜ ᱠᱚᱣᱟ ᱥᱟᱱᱛᱟᱲ ᱥᱚᱢᱟᱡᱽ ᱨᱮ ᱫᱚ᱾ ᱮᱴᱟᱜ ᱨᱮ ᱫᱚ ᱠᱚ ᱦᱩᱭ ᱫᱟᱲᱮᱭᱟᱜᱼᱟ᱾ ᱟᱫᱚ ᱜᱷᱟᱨᱚᱸᱡᱽ ᱨᱮᱱᱟᱜ ᱮ ᱠᱟᱹᱢᱤᱭᱟ, ᱟᱨ ᱱᱚᱜᱼᱚ ᱱᱚᱣᱟ ᱠᱚᱭ ᱠᱟᱹᱢᱤᱭᱟ, ᱟᱨ ᱱᱚᱣᱟ ᱠᱚ ᱠᱟᱹᱢᱤ ᱨᱮᱦᱚᱸ ᱟᱨᱚ ᱮᱜᱮᱨ ᱦᱚᱸᱭ ᱡᱚᱢᱟ ᱫᱤᱥᱚᱢ ᱦᱚᱲ ᱴᱷᱮᱱ᱾ ᱪᱮᱫ ᱟᱫᱚᱭ ᱠᱟᱹᱢᱤᱭᱟ? ᱛᱤᱨᱮ ᱟᱨᱚ ᱩᱱᱤ ᱚᱱᱚᱞᱤᱭᱟᱹᱭ ᱞᱟᱹᱭᱟ, "ᱵᱟᱹᱵᱩ, ᱵᱷᱟᱹᱜᱤ ᱦᱩᱭ ᱠᱟᱱ ᱛᱟᱢᱟ, ᱟᱨᱚ ᱚᱞ ᱛᱟᱵᱚᱱ ᱯᱮ"? ᱱᱚᱣᱟ ᱫᱚ ᱤᱧᱟᱹᱜ ᱤᱧ ᱞᱟᱹᱭ ᱮᱫᱟ᱾ ᱤᱧ ᱦᱚᱸ ᱟᱹᱰᱤ ᱦᱚᱲ ᱱᱚᱝᱠᱟ ᱠᱚ ᱯᱷᱳᱱᱟ, ᱢᱟᱡᱷᱮ ᱢᱚᱫᱽᱫᱷᱮ ᱤᱧ ᱟᱹᱲᱤᱥ ᱜᱚᱫᱚᱜ ᱜᱮᱭᱟ, ᱛᱚ ᱤᱱᱟᱹ ᱠᱟᱛᱷᱟ ᱜᱮ ᱥᱟᱨᱟᱫᱤᱱ, ᱢᱮᱜᱟᱡᱤᱱ ᱵᱟᱞᱮ ᱧᱟᱢ ᱮᱫᱟ, ᱦᱟᱱᱟ ᱵᱟᱞᱮ ᱧᱟᱢ ᱮᱫᱟ᱾ ᱢᱮᱱᱠᱷᱟᱱ ᱱᱚᱣᱟ ᱫᱚ, ᱢᱟᱱᱮ, ᱱᱚᱣᱟ ᱟᱵᱚᱨᱮᱱ ᱱᱚᱣᱟ ᱯᱟᱦᱴᱟ ᱦᱚᱲᱟᱜ ᱢᱚᱱᱮ ᱱᱤᱛᱚᱜ ᱵᱟᱝ ᱞᱟᱣᱮᱨᱚᱜ ᱠᱟᱱᱟ᱾ ᱢᱤᱫ ᱠᱟᱛᱷᱟ ᱛᱮᱠᱚ ᱞᱟᱹᱭ ᱞᱮᱠᱷᱟᱱ, ᱚᱱᱠᱟ ᱡᱟᱦᱟᱸ ᱨᱟᱹᱥᱠᱟᱹ, ᱚᱱᱟ ᱵᱟᱝ ᱦᱤᱡᱩᱜ ᱠᱟᱱᱟ᱾ ᱟᱨ ᱚᱞ ᱨᱮ ᱡᱟᱦᱟᱸ ᱫᱚ, ᱚᱱᱮ ᱵᱟᱹᱧ ᱞᱟᱹᱭᱮᱫ ᱛᱟᱦᱮᱱᱟ, ᱡᱚᱛᱚ ᱫᱚ ᱤᱧ ᱥᱴᱮᱱᱰᱟᱨᱰ ᱢᱤᱫᱴᱮᱱ ᱢᱮᱜᱟᱡᱤᱱ ᱤᱧ ᱫᱚᱦᱚᱭ ᱠᱷᱟᱱ, ᱛᱟᱦᱞᱮ ᱱᱚᱝᱠᱟᱱᱟᱜ ᱤᱧ ᱫᱚᱦᱚᱭᱟ᱾ ᱟᱨ ᱡᱟᱦᱟᱸ ᱮᱱᱟᱱ ᱦᱚᱸ ᱩᱱᱠᱤᱱ ᱵᱟᱱᱟᱨ ᱵᱟᱹᱵᱩ ᱛᱟᱹᱠᱤᱱ ᱠᱤᱱ ᱞᱟᱹᱭ ᱠᱮᱫᱟ ᱡᱮ ᱡᱚᱛᱚ ᱞᱮᱠᱟᱱᱟᱜ ᱚᱞ ᱯᱮ, ᱛᱚᱛᱷᱟ ᱠᱚᱛᱷᱤᱛᱚ ᱚᱞ, ᱢᱟᱱᱮ ᱠᱚᱵᱤᱛᱟ, ᱠᱟᱹᱦᱱᱤ, ᱚᱱᱚᱬᱦᱮ, ᱱᱤᱭᱟᱹ ᱠᱚᱜᱮ ᱦᱩᱭᱩᱜ ᱠᱟᱱ ᱛᱟᱵᱚᱱᱟ ᱥᱟᱹᱨᱤᱜᱮ᱾ ᱟᱫᱚ ᱚᱱᱟ ᱫᱚ ᱥᱟᱥᱟᱯᱲᱟᱣᱤᱡ ᱫᱚ ᱚᱱᱟ ᱨᱮᱫᱚ ᱫᱟᱭᱤᱛᱛᱚ ᱵᱟᱝ ᱠᱟᱱᱟ, ᱚᱱᱟ ᱫᱚ ᱟᱯᱮ ᱦᱚᱸ ᱠᱩᱨᱩᱢᱩᱴᱩ ᱦᱩᱭᱩᱜ ᱛᱟᱵᱚᱱᱟ, ᱯᱟᱹᱴᱷᱩᱣᱟᱹ ᱠᱚ, ᱚᱱᱚᱞᱤᱭᱟᱹ ᱠᱚ᱾ ᱩᱲᱤᱥᱥᱟ ᱠᱷᱚᱱ ᱢᱤᱫ ᱥᱚᱢᱚᱭ ᱫᱚᱢᱮ ᱠᱚ ᱠᱩᱨᱩᱢᱩᱴᱩ ᱞᱮᱫᱟ, ᱦᱟᱱᱟ ᱦᱤᱱᱫᱤ ᱨᱮᱱᱟᱜ, ᱵᱟᱝᱞᱟ ᱨᱮᱱᱟᱜ ᱥᱤᱱᱮᱢᱟ ᱟᱨᱴᱤᱥᱴ ᱠᱚᱣᱟᱜ, ᱥᱟᱱᱛᱟᱲ ᱥᱤᱱᱮᱢᱟ ᱟᱨᱴᱤᱥᱴ ᱠᱚᱣᱟᱜ ᱟᱨᱚ ᱠᱤᱪᱷᱩ ᱠᱟᱜᱚᱡᱽ, ᱯᱷᱤᱞᱢ ᱠᱟᱜᱚᱡᱽ, ᱵᱟᱠᱚ ᱪᱟᱞᱟᱣ ᱫᱟᱲᱮ ᱠᱟᱣᱫᱟ᱾ ᱩᱲᱤᱥᱥᱟ ᱠᱚ ᱩᱪᱟᱹᱲᱚᱜ ᱠᱟᱱ ᱛᱟᱦᱮᱱᱟ, ᱵᱟᱠᱚ ᱫᱟᱲᱮ ᱠᱟᱣᱫᱟ ᱚᱱᱟ ᱞᱟᱹᱜᱤᱫ ᱫᱚ᱾ ᱟᱨ ᱩᱱᱠᱩ ᱫᱚ ᱩᱲᱤᱥᱥᱟ ᱨᱮᱱᱟᱜ ᱢᱮᱠᱥᱤᱢᱟᱢ ᱠᱤᱱᱛᱩ ᱵᱚᱪᱷᱚᱨ ᱫᱤᱱ ᱨᱮ ᱢᱤᱫᱴᱮᱱ ᱜᱟᱱ ᱠᱤᱝᱵᱟ ᱵᱟᱨᱭᱟ᱾ ᱟᱫᱚ ᱱᱚᱜᱼᱚᱭ ᱡᱮ ᱱᱚᱜᱼᱚ ᱱᱩᱱᱟᱹᱜ ᱮᱴᱠᱮᱴᱚᱬᱮ ᱡᱮ ᱡᱚᱛᱚ ᱡᱮ ᱚᱸᱰᱮ ᱵᱚᱱ ᱥᱟᱵ ᱢᱮᱥᱟᱞᱟ, ᱜᱤᱫᱽᱨᱟᱹ ᱥᱟᱶᱦᱮᱫ ᱠᱚᱨᱮ ᱜᱤᱫᱽᱨᱟᱹ ᱠᱚᱣᱟᱜ ᱢᱤᱫᱴᱮᱱ ᱥᱟᱶᱦᱮᱫ ᱦᱩᱭ ᱫᱟᱲᱮᱭᱟᱜ ᱜᱮᱭᱟ, ᱜᱤᱫᱽᱨᱟᱹ ᱠᱚᱣᱟᱜ ᱯᱟᱛᱷᱟᱢ᱾ ᱩᱠᱩᱨ ᱚᱠᱚᱭ ᱠᱚ ᱞᱟᱦᱟ ᱦᱩᱭᱩᱜ ᱠᱟᱱ ᱛᱟᱵᱚᱱᱟ? ᱟᱞᱮ ᱡᱟᱦᱟᱸ ᱠᱷᱮᱛᱨᱮ ᱥᱤᱫᱤ ᱡᱩᱜᱽ ᱥᱤᱱᱤᱭᱚᱨ ᱱᱚᱣᱟ ᱠᱚᱫᱚ ᱠᱚᱵᱤᱛᱟ, ᱥᱟᱦᱤᱛᱭᱚ, ᱢᱟᱱᱮ ᱚᱱᱚᱬᱦᱮ, ᱠᱟᱹᱦᱱᱤ, ᱠᱩᱫᱩᱢ, ᱱᱤᱭᱟᱹ ᱠᱚᱜᱮ ᱦᱩᱭᱩᱜ ᱠᱟᱱᱟ᱾ ᱢᱮᱱᱠᱷᱟᱱ ᱚᱱᱮ ᱚᱱᱟ ᱡᱚᱛᱚ ᱯᱟᱦᱴᱟ ᱢᱤᱫᱴᱮᱱ ᱢᱮᱜᱟᱡᱤᱱ ᱨᱮᱫᱚ ᱵᱟᱝ ᱥᱚᱢᱵᱷᱚᱵᱚᱜᱼᱟ᱾ ᱚᱱᱟ ᱠᱚ ᱢᱟ ᱮᱱᱟᱱ ᱨᱮ ᱦᱟᱹᱱᱤ ᱟᱵᱚ ᱨᱮᱱ ᱟᱯᱟ ᱵᱚᱭ ᱞᱟᱹᱭ ᱠᱮᱫ ᱜᱮ, ᱢᱟᱨᱠᱮᱴᱤᱝ ᱠᱚᱨᱮᱱᱟᱜ ᱯᱨᱚᱵᱞᱮᱢ ᱫᱚ ᱱᱚᱣᱟ ᱱᱚᱰᱮ ᱠᱷᱚᱱ ᱜᱮ ᱦᱤᱡᱩᱜ ᱠᱟᱱᱟ ᱥᱮ᱾ ᱡᱚᱛᱚ ᱯᱟᱦᱴᱟ ᱡᱩᱫᱤ ᱟᱵᱚᱨᱮᱱ ᱠᱚ ᱞᱟᱦᱟ ᱦᱮᱡ ᱞᱮᱱᱠᱷᱟᱱ, ᱛᱟᱦᱞᱮ ᱱᱚᱣᱟ ᱫᱚ ᱟᱞᱜᱟ ᱛᱮ ᱥᱚᱞᱦᱮ ᱠᱚᱜᱼᱟ᱾ ᱛᱤᱥ ᱥᱚᱞᱦᱮᱜᱼᱟ ᱵᱟᱹᱧ ᱵᱟᱲᱟᱭᱟ᱾ ᱛᱚᱵᱮ ᱤᱧ ᱫᱚ ᱱᱤᱭᱟᱹᱧ ᱧᱮᱞ ᱮᱫᱟ, ᱟᱵᱚᱣᱟᱜ ᱥᱟᱱᱛᱟᱲᱤ